ᱢᱤᱫᱴᱷᱮᱡ ᱜᱮ, ᱚᱸᱰᱮ ᱜᱮ ᱪᱚᱯᱚᱞ, ᱚᱸᱰᱮ ᱜᱮ ᱡᱚᱛᱚᱱᱟᱜ᱾ ᱦᱤᱴ, ᱢᱟᱨᱠᱮᱴ ᱛᱮᱢ ᱟᱹᱜᱩᱭᱟ ᱪᱮᱫ ᱠᱚᱪᱚ ᱚᱱᱠᱟ ᱜᱮ᱾ ᱟᱨ ᱛᱮᱦᱮᱧ ᱫᱚ ᱤᱧ ᱫᱚᱧ ᱥᱟᱡᱽ ᱥᱟᱯᱲᱟᱣ ᱟᱠᱟᱱ ᱛᱟᱵᱚᱱᱟ ᱱᱟᱦᱟᱜ᱾ ᱱᱚᱣᱟ ᱜᱮᱴᱚᱯ ᱛᱮᱫᱚ ᱤᱧ ᱫᱚ ᱥᱤᱞᱟᱹᱭᱟᱜ ᱠᱚ ᱟᱹᱰᱤ ᱪᱚᱨᱚᱠᱤᱧ ᱧᱮᱞ ᱠᱮᱜᱼᱟ, ᱚᱱᱟ ᱠᱷᱟᱹᱛᱤᱨ ᱛᱮ ᱱᱚᱣᱟ ᱥᱟᱹᱲᱤᱧ ᱦᱚᱨᱚᱜ ᱧᱚᱜ ᱟᱠᱟᱜᱼᱟ᱾ ᱟᱨ ᱚᱸᱰᱮ ᱛᱤ ᱧᱮᱧᱮᱞᱤᱡ ᱮ ᱦᱮᱡ ᱟᱠᱟᱱᱟ, ᱩᱱᱠᱩ ᱚᱸᱰᱮ, ᱩᱱᱠᱩ᱾ ᱟᱨ ᱱᱚᱜᱼᱚ ᱱᱚᱝᱠᱟ ᱟᱞᱮ ᱢᱟᱹᱞᱤᱠᱟᱜ ᱚᱲᱟᱜ ᱫᱚ᱾ ᱱᱮ, ᱱᱮ ᱪᱩᱦᱟ, ᱱᱮ ᱪᱩᱦᱟ ᱞᱟᱜᱮ, ᱱᱚᱣᱟ ᱫᱚ 5 ᱢᱤᱱᱤᱴ ᱜᱮ ᱛᱟᱦᱮᱱᱟ᱾ ᱟᱢ ᱠᱟᱹᱴᱤᱡ ᱤᱭᱟᱹ ᱨᱚᱲ ᱧᱚᱜ ᱠᱟᱜ ᱢᱮ᱾ ᱢᱟᱥᱮ᱾ ᱦᱟᱱᱛᱮ, ᱜᱚᱴᱟ᱾ ᱤᱧ ᱧᱟᱢᱚᱜ ᱠᱟᱱᱟ ᱵᱟ? ᱩᱛᱩ ᱠᱚ ᱫᱮᱠᱷᱟᱭ ᱢᱮ, ᱱᱚᱜᱼᱚ ᱱᱟ ᱩᱛᱩ ᱠᱟᱜ, ᱱᱚᱝᱠᱟ ᱜᱟᱸᱰᱮ ᱛᱮ᱾ ᱩᱛᱩ ᱠᱚᱫᱚᱧ ᱫᱮᱠᱷᱟᱣ ᱧᱚᱜ ᱢᱮ, ᱪᱮᱫ ᱠᱚᱧ ᱩᱛᱩ ᱟᱠᱟᱫ, ᱪᱮᱫ ᱠᱚ ᱵᱟᱝᱟ᱾ ᱞᱟᱹᱭ ᱫᱚ ᱵᱟᱭ ᱞᱟᱹᱭᱮᱜᱼᱟ᱾ ᱞᱟᱹᱭ ᱧᱚᱜ ᱠᱷᱟᱡ ᱞᱟᱹᱭ ᱧᱚᱜ ᱢᱮ᱾ ᱡᱟᱦᱟᱸᱭ ᱞᱟᱹᱭ ᱧᱚᱜ ᱢᱮ᱾ ᱟᱢ ᱱᱚᱝᱠᱟ ᱤᱧ ᱦᱤᱞᱤ ᱵᱮᱱᱟᱣ ᱠᱟᱛᱮ ᱮᱢᱟᱢ ᱠᱟᱱᱟ᱾ ᱵᱟᱵᱟ, ᱪᱷᱩᱨᱤ ᱱᱮᱢ ᱱᱟᱜ᱾ ᱯᱟᱞᱮᱱ ᱟᱥᱚᱜ ᱠᱟᱱᱟᱢ ᱥᱮ ᱵᱟᱝ? ᱟᱥᱚᱜ ᱠᱟᱱ ᱜᱤᱭᱟᱹᱧ᱾ ᱢᱟᱱᱮ ᱰᱩᱵᱩᱡ ᱧᱚᱜ ᱟᱢᱟ? ᱟᱫᱚ ᱤᱧ ᱥᱟᱢᱱᱟ ᱨᱮᱢ ᱡᱚᱢᱮᱜᱼᱟ, ᱟᱫᱚ ᱵᱟᱹᱧ ᱟᱥᱚᱜᱼᱟ᱾ ᱱᱮ ᱛᱚᱵᱮ᱾ ᱱᱩᱱᱟᱹᱜ ᱛᱷᱚᱯᱚᱲᱤᱧ ᱞᱟᱹᱰᱩ ᱟᱠᱟᱫ ᱢᱮᱭᱟ, ᱡᱚᱢ ᱫᱟᱲᱮᱭᱟᱜ ᱟᱢ ᱛᱚ? ᱚᱸᱰᱮ ᱜᱮ ᱢᱤᱫᱴᱷᱮᱱ ᱜᱮ ᱜᱚᱸᱜᱷᱟ ᱥᱟᱞᱟᱜ ᱚᱸᱰᱮ ᱜᱮ ᱫᱟᱠᱟ ᱡᱚᱢ᱾ ᱡᱚᱛᱚᱱᱟᱜ ᱢᱤᱫᱴᱷᱮᱡ ᱜᱮ, ᱚᱸᱰᱮ ᱜᱮ ᱪᱚᱯᱚᱞ, ᱚᱸᱰᱮ ᱜᱮ ᱡᱚᱛᱚᱱᱟᱜ᱾ ᱱᱚᱜᱼᱚ ᱱᱟ ᱫᱟᱜ ᱠᱟᱹᱴᱤᱡ ᱱᱚᱣᱟ᱾ ᱟᱹᱰᱤ ᱡᱳᱨᱥᱳᱨ ᱠᱟᱹᱢᱤ ᱪᱷᱩᱴᱟᱹᱣ ᱠᱟᱱᱟ᱾ ᱤᱱᱟᱹᱜ ᱜᱮ᱾ ମୁଠାଏ ପଖାଳ ଦିଅ ରେ ମତେ। ᱤᱧ ᱫᱚ ᱡᱚᱴᱚ ᱫᱷᱟᱨᱤ ᱞᱮᱠᱟᱧ ᱧᱮᱞᱚᱜ ᱠᱟᱱᱟ᱾ ᱛᱷᱚᱲᱟ ᱧᱮᱞᱮᱱᱟᱢ, ᱦᱟᱱᱮ ᱧᱮᱞ ᱢᱮ᱾ ᱩᱭ, ᱩᱭ, ᱩᱭ᱾ ᱩᱠᱩᱨ ᱛᱟᱢ ᱵᱟᱝ ᱦᱮᱡ ᱞᱮᱱᱟ ᱯᱩᱨᱟᱹ᱾ ᱢᱟ ᱧᱟᱢᱟᱭ ᱯᱮ᱾ ᱚᱱᱟ ᱤᱭᱟᱹ ᱦᱟᱭᱞᱟᱭᱤᱴ ᱠᱚᱜᱮ ᱧᱮᱞ ᱛᱟᱭ ᱢᱮ᱾ ᱜᱟᱛᱮ ᱠᱚ, ᱱᱚᱰᱮ ᱧᱮᱞ ᱫᱟᱲᱮᱭᱟᱠᱚ ᱠᱟᱱᱟ ᱯᱮ, ᱱᱩᱠᱩ ᱜᱚᱸᱜᱷᱟ ᱪᱷᱟᱲᱟᱣ ᱦᱩᱭᱩᱜ ᱠᱟᱱᱟ᱾ ᱛᱮᱦᱮᱧ ᱫᱚ ᱱᱟᱦᱟᱜ ᱜᱚᱸᱜᱷᱟ ᱩᱛᱩ ᱦᱩᱭᱩᱜ ᱠᱟᱱᱟ ᱛᱮᱦᱮᱧᱟᱜ ᱫᱚ᱾ ᱚᱠᱟ ᱠᱷᱚᱱᱟᱜ ᱵᱤᱱ ᱟᱹᱜᱩ ᱠᱟᱜ ᱠᱚᱣᱟ ᱴᱤ? ᱟᱹᱰᱤ ᱥᱟᱺᱜᱤᱧ᱾ ᱛᱤᱱᱟᱹᱜ ᱥᱟᱺᱜᱤᱧ? ᱵᱷᱚᱫᱨᱚᱠ ᱵᱟᱡᱟᱨ᱾ ᱵᱷᱚᱫᱨᱚᱠ? ᱚᱠᱟ ᱟᱭᱳ ᱛᱟᱠᱚ ᱠᱚ ᱪᱟᱞᱟᱣ ᱮᱱᱟ ᱯᱟᱞᱮᱱ? ᱦᱮᱸ᱾ ᱟᱹᱰᱤ ᱥᱤᱵᱤᱞ ᱜᱮᱠᱚ ᱧᱮᱞᱚᱜ ᱠᱟᱱᱟ᱾ ᱩᱱᱠᱩ ᱫᱚ ᱦᱩᱱᱟᱹᱝ ᱟᱢᱲᱟ ᱠᱚ ᱥᱟᱞᱟᱜ ᱠᱷᱟᱱ ᱫᱚ ᱴᱷᱤᱠ᱾ ᱦᱳᱭ᱾ ᱟᱲᱟᱜ ᱠᱚ ᱥᱟᱞᱟᱜ᱾ ᱱᱚᱜᱼᱚᱭ ᱠᱚ ᱜᱟᱛᱮ, ᱧᱮᱞ ᱫᱟᱲᱮᱭᱟᱜ ᱠᱟᱱᱟ ᱯᱮ, ᱱᱚᱣᱟ ᱫᱚ ᱚᱲᱟᱜ ᱠᱷᱚᱱᱟᱜ ᱱᱟᱦᱟᱜ ᱠᱚ ᱵᱷᱮᱡᱟ ᱟᱠᱟᱫ ᱵᱚᱱᱟ᱾ ᱦᱳᱭ, ᱱᱚᱣᱟ ᱫᱚ ᱪᱟᱣᱞᱮ ᱵᱚᱥᱛᱟ᱾ ᱢᱤᱫ ᱥᱮᱨᱢᱟ ᱜᱟᱱ ᱯᱟᱞᱮᱱ ᱡᱚᱢᱟᱹᱧ ᱱᱟᱦᱟᱜ᱾ ᱤᱧ ᱢᱟ ᱵᱮᱜᱽ ᱨᱮᱱᱟᱜ ᱪᱟᱣᱞᱮ ᱜᱮᱛᱚ ᱢᱤᱫ ᱪᱟᱸᱫᱚᱧ ᱡᱚᱢᱮᱜᱼᱟ᱾ ᱟᱨ ᱱᱚᱣᱟ ᱵᱚᱥᱛᱟ ᱨᱮᱠᱚ ᱵᱷᱮᱡᱟ ᱟᱠᱟᱫᱤᱧᱟ᱾ ᱢᱤᱫ ᱪᱟᱸᱫᱚ ᱠᱚᱫᱚ ᱵᱟᱝᱟ, ᱢᱤᱫ ᱥᱮᱨᱢᱟ ᱱᱟᱦᱟᱜ ᱤᱧ ᱡᱚᱢᱟ᱾ ᱱᱚᱜᱼᱚᱭ ᱱᱟ ᱟᱲᱟᱜ, ᱦᱚᱛᱚᱫ ᱟᱲᱟᱜ ᱛᱤᱱᱟᱹᱜ ᱢᱚᱡᱽ ᱧᱮᱞᱚᱜ ᱠᱟᱱᱟ, ᱥᱤᱵᱤᱞ ᱜᱮ᱾ ᱧᱟᱯᱟᱢᱚᱜ ᱤᱧ ᱪᱟᱞᱟᱜ ᱠᱟᱱᱟ᱾ ᱵᱟᱝᱟ᱾ ᱠᱟᱱᱟ ᱯᱮ ᱵᱟᱸᱫᱷ ᱫᱟᱜ᱾ ᱟᱨ ᱱᱚᱜᱼᱚ ᱱᱚᱣᱟ ᱯᱟᱥᱴᱟ ᱨᱮᱫᱚ ᱥᱚᱯᱱᱮᱥᱚᱨ ᱢᱚᱱᱫᱤᱨ ᱢᱮᱱᱟᱜ ᱟᱹᱱᱤᱡ᱾ ᱟᱯᱮ ᱫᱮᱠᱷᱟᱣ ᱟᱯᱮ ᱠᱟᱹᱱᱟᱹᱧ ᱦᱟᱸᱜ, ᱦᱮᱸ᱾ ᱛᱟᱲᱟᱢ ᱟᱠᱟᱫ ᱛᱟᱵᱚᱱᱟᱹᱧ᱾ ᱱᱚᱣᱟ ᱫᱚ ᱡᱚᱜᱚᱱᱱᱟᱛᱷ ᱟᱹᱛᱩ, ᱵᱩᱡᱷᱟᱹᱣ ᱪᱮ? 4ᱴᱟ ᱵᱟᱡᱟᱣᱮᱱᱟ᱾ ᱟᱫᱚ ᱱᱚᱜᱼᱚᱭ ᱧᱮᱞ ᱫᱟᱲᱮᱭᱟᱜ ᱠᱟᱱᱟ ᱯᱮ ᱥᱚᱯᱱᱮᱥᱚᱨ ᱢᱚᱱᱫᱤᱨ᱾ ᱵᱚᱱᱫᱷ ᱜᱮᱭᱟ ᱱᱤᱛᱚᱝ ᱫᱚ᱾